ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱤᱡ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱟᱹᱰᱤ ᱫᱤᱱ ᱠᱷᱚᱱ ᱟᱯᱮ ᱱᱚᱣᱟ ᱠᱟᱛᱷᱟ ᱠᱩᱠᱞᱤ ᱨᱮᱯᱮ ᱛᱟᱦᱮᱱ ᱠᱟᱱ ᱛᱟᱦᱮᱸᱫ, ᱫᱟᱫᱟ ᱛᱤᱥᱚᱜ ᱚᱱᱟ ᱨᱮᱡᱟᱞᱴ ᱩᱰᱩᱠᱚᱜᱼᱟ ᱟᱨ ᱛᱤᱥᱚᱜ ᱚᱱᱟ ᱠᱟᱴ ᱚᱯᱷ ᱩᱰᱩᱠᱚᱜᱼᱟ, ᱠᱤ ᱚᱱᱠᱟᱱ ᱠᱟᱛᱷᱟ ᱟᱹᱰᱤᱜᱟᱱ ᱛᱚᱞᱟᱥ ᱟᱨ ᱵᱟᱝᱠᱷᱟᱱ ᱫᱚ ᱟᱹᱞᱤᱧᱟᱜ ᱵᱷᱤᱰᱤᱭᱳ ᱨᱮᱯᱮ ᱠᱚᱢᱮᱱᱴ ᱮᱫ ᱛᱟᱦᱮᱸᱫ᱾ ᱛᱚ ᱛᱮᱦᱮᱧ ᱯᱷᱟᱭᱱᱟᱞᱤ ᱚᱱᱟ ᱚᱰᱚᱠ ᱠᱟᱱᱟ᱾ ᱟᱹᱞᱤᱧ ᱢᱟᱲᱟᱝ ᱠᱷᱚᱱ ᱜᱮᱞᱤᱧ ᱞᱟᱹᱭ ᱟᱯᱮ ᱠᱟᱱ ᱛᱟᱦᱮᱸᱫ ᱠᱤ ᱥᱳᱢᱵᱟᱨ ᱠᱤ ᱵᱟᱝᱠᱷᱟᱱ ᱢᱚᱝᱜᱚᱞᱵᱟᱨ ᱵᱷᱤᱛᱤᱨ ᱨᱮ ᱚᱰᱚᱠᱚᱜᱼᱟ ᱢᱮᱱᱛᱮ᱾ ᱛᱚ ᱚᱱᱟ ᱠᱟᱛᱷᱟ ᱥᱟᱹᱨᱤᱭᱮᱱ ᱜᱮᱭᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱛᱮᱦᱮᱧ ᱚᱱᱟ ᱰᱟᱭᱨᱮᱠᱴᱞᱤ ᱟᱹᱞᱤᱧ ᱞᱤᱧ ᱫᱮᱠᱷᱟᱣ ᱯᱮᱭᱟ, ᱡᱟᱹᱥᱛᱤ ᱥᱚᱢᱚᱭ ᱵᱟᱹᱞᱤᱧ ᱤᱫᱤᱭᱟ᱾ ᱪᱮᱫ ᱞᱮᱠᱟ ᱨᱮᱯᱮ ᱧᱮᱞ ᱫᱟᱲᱮᱭᱟᱜᱼᱟ ᱟᱨ ᱛᱤᱱᱟᱹᱜ ᱠᱟᱴ ᱚᱯᱷ ᱪᱟᱞᱟᱣᱮᱱᱟ ᱟᱨᱴᱥ ᱨᱮ ᱟᱨ ᱥᱟᱭᱮᱱᱥ ᱨᱮ, ᱛᱚ ᱚᱱᱟᱜᱮ ᱡᱟᱥᱴ ᱤᱧ ᱫᱮᱠᱷᱟᱣ ᱯᱮᱭᱟ᱾ ᱛᱚ ᱡᱟᱥᱴ ᱟᱹᱞᱤᱧ ᱞᱤᱧ ᱥᱟᱨᱪ ᱮᱜᱼᱟ ᱥᱟᱢᱥ ᱳᱰᱤᱥᱟ ᱞᱤᱧ ᱥᱟᱨᱪ ᱠᱮᱜᱼᱟ᱾ ᱥᱟᱢᱥ ᱳᱰᱤᱥᱟ ᱥᱟᱨᱪ ᱠᱟᱛᱮ ᱛᱚ ᱚᱸᱰᱮ ᱣᱮᱵᱥᱟᱭᱤᱴ ᱨᱮᱞᱤᱧ ᱵᱚᱞᱚᱭᱮᱱᱟ᱾ ᱟᱯᱮ ᱦᱚᱸᱯᱮ ᱧᱮᱞ ᱫᱟᱲᱮᱭᱟᱜᱼᱟ, ᱟᱯᱮᱭᱟᱜ ᱦᱚᱸ ᱠᱨᱳᱢ ᱵᱨᱟᱣᱡᱟᱨ ᱳᱯᱮᱱ ᱯᱮ ᱟᱨ ᱛᱚ ᱤᱱᱟᱹ ᱯᱚᱨᱮ ᱱᱚᱰᱮ ᱪᱟᱞᱟᱜ ᱯᱮ, ᱰᱤᱮᱞᱮᱰ ᱨᱮ ᱵᱚᱞᱚ ᱠᱟᱛᱮ ᱛᱚ ᱚᱸᱰᱮ ᱯᱮ ᱵᱚᱞᱚ ᱞᱮᱱᱠᱷᱟᱱ ᱚᱸᱰᱮ ᱯᱮ ᱧᱮᱞ ᱫᱟᱲᱮᱭᱟᱜᱼᱟ᱾ ᱛᱚ ᱱᱚᱰᱮ ᱚᱯᱥᱚᱱ ᱢᱮᱱᱟᱜᱼᱟ ᱠᱟᱴ ᱚᱯᱷ ᱢᱟᱨᱠᱥ᱾ ᱛᱚ ᱚᱱᱟ ᱠᱟᱴ ᱚᱯᱷ ᱢᱟᱨᱠᱥ ᱨᱮ ᱠᱞᱤᱠ ᱛᱟᱵᱚᱱ ᱯᱮ᱾ ᱛᱚ ᱠᱟᱴ ᱚᱯᱷ ᱢᱟᱨᱠ ᱨᱮᱯᱮ ᱠᱞᱤᱠ ᱞᱮᱠᱷᱟᱱ ᱛᱚ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱝᱠᱟ ᱦᱮᱡ ᱞᱮᱱᱠᱷᱟᱱ ᱱᱚᱰᱮ ᱯᱮ ᱧᱮᱞᱟ ᱠᱟᱴ ᱚᱯᱷ ᱢᱟᱨᱠ, ᱤᱱᱟᱹ ᱯᱚᱨᱮ ᱮᱠᱟᱰᱮᱢᱤᱠ ᱥᱤᱡᱤᱱ ᱱᱚᱰᱮ ᱥᱤᱞᱮᱠᱴ ᱚᱞ ᱟᱠᱟᱱ ᱫᱚ ᱚᱱᱟᱨᱮ ᱠᱞᱤᱠ ᱯᱮ᱾ ᱚᱸᱰᱮ ᱮᱢ ᱠᱟᱛᱮ ᱚᱱᱟ 24-26 ᱨᱮ ᱠᱞᱤᱠ ᱯᱮ᱾ ᱤᱱᱟᱹ ᱯᱚᱨᱮ ᱠᱳᱴᱟ, ᱠᱳᱴᱟ ᱟᱯᱮ ᱯᱮ ᱧᱮᱞ ᱫᱟᱲᱮᱭᱟᱜᱼᱟ, ᱚᱸᱰᱮ ᱥᱠᱨᱚᱞ ᱰᱟᱣᱩᱱ ᱞᱮᱠᱷᱟᱱ ᱧᱮᱞ ᱯᱮ ᱥᱟᱱᱛᱟᱲᱤ ᱠᱳᱴᱟ ᱦᱤᱡᱩᱜ ᱠᱟᱱᱟ᱾ ᱛᱚ ᱚᱱᱟ ᱥᱟᱱᱛᱟᱲᱤ ᱠᱳᱴᱟ ᱨᱮ ᱠᱞᱤᱠ ᱛᱟᱵᱚᱱ ᱯᱮ᱾ ᱛᱚ ᱚᱱᱟ ᱥᱟᱱᱛᱟᱲᱤ ᱠᱳᱴᱟ ᱨᱮᱯᱮ ᱠᱞᱤᱠ ᱞᱮᱠᱷᱟᱱ ᱱᱚᱰᱮ ᱤᱱᱟᱹ ᱯᱚᱨᱮ ᱥᱴᱨᱤᱢ ᱯᱮ ᱥᱤᱞᱮᱠᱥᱚᱱᱟ᱾ ᱛᱚ ᱥᱴᱨᱤᱢ ᱥᱤᱞᱮᱠᱥᱚᱱ ᱞᱟᱹᱜᱤᱫ ᱟᱯᱮ ᱚᱠᱟ ᱥᱴᱨᱤᱢ ᱨᱮᱯᱮ ᱵᱤᱞᱚᱝᱥ ᱮᱜᱼᱟ, ᱛᱚ ᱚᱱᱟ ᱨᱮᱯᱮ ᱥᱤᱞᱮᱠᱥᱚᱱᱟ᱾ ᱡᱩᱫᱤ ᱟᱹᱞᱤᱧ ᱥᱟᱭᱮᱱᱥ ᱠᱮᱴᱟᱜᱚᱨᱤ ᱨᱮᱞᱤᱧ ᱥᱤᱞᱮᱠᱥᱚᱱᱟ, ᱮᱱᱠᱷᱟᱱ ᱥᱟᱭᱮᱱᱥ ᱨᱮᱵᱚᱱ ᱧᱮᱞᱟ ᱛᱤᱱᱟᱹᱜ ᱠᱟᱴ ᱚᱯᱷ ᱪᱟᱞᱟᱣ ᱠᱟᱱᱟ᱾ ᱤᱱᱟᱹ ᱠᱷᱟᱱ ᱥᱤᱞᱮᱠᱥᱚᱱ ᱴᱟᱭᱤᱯ, ᱛᱚ ᱯᱷᱟᱥᱴ ᱥᱤᱞᱮᱠᱥᱚᱱ ᱧᱮᱞ ᱯᱮ᱾ ᱛᱚ ᱥᱮᱠᱮᱱᱰ ᱥᱤᱞᱮᱠᱥᱚᱱ ᱫᱚ ᱱᱟᱦᱟᱜ ᱱᱚᱰᱮ ᱫᱚ ᱟᱹᱣᱨᱤ ᱚᱰᱚᱠᱚᱜᱼᱟ, ᱚᱱᱟ ᱫᱚ ᱵᱟᱭ ᱚᱰᱚᱠᱚᱜᱼᱟ᱾ ᱛᱚ ᱯᱷᱟᱥᱴ ᱥᱤᱞᱮᱠᱥᱚᱱ ᱨᱮᱱᱟᱜ ᱜᱮᱵᱚᱱ ᱧᱮᱞ ᱫᱟᱲᱮᱭᱟᱜᱼᱟ᱾ ᱛᱚ ᱯᱷᱟᱥᱴ ᱥᱤᱞᱮᱠᱥᱚᱱ ᱨᱮ ᱠᱞᱤᱠ ᱠᱟᱛᱮ ᱱᱚᱰᱮ ᱥᱳ ᱵᱚᱴᱚᱱ ᱢᱮᱱᱟᱜ ᱫᱚ, ᱚᱱᱟ ᱥᱳ ᱨᱮ ᱠᱞᱤᱠ ᱛᱟᱵᱚᱱ ᱯᱮ᱾ ᱛᱚ ᱚᱱᱟ ᱥᱳ ᱨᱮᱯᱮ ᱠᱞᱤᱠ ᱞᱮᱠᱷᱟᱱ ᱞᱟᱛᱟᱨ ᱥᱮᱫ ᱨᱮ ᱱᱚᱰᱮ ᱯᱮ ᱧᱮᱞ ᱫᱟᱲᱮᱭᱟᱜ ᱠᱟᱱᱟ ᱯᱩᱥᱴᱟᱹ ᱥᱟᱺᱦᱤᱡ ᱚᱞ ᱟᱠᱟᱱᱟ᱾ ᱛᱚ ᱱᱚᱰᱮ ᱭᱩ ᱟᱨ ᱠᱮᱴᱟᱜᱚᱨᱤ ᱡᱟᱦᱟᱸ ᱥᱟᱭᱮᱱᱥ ᱨᱮ ᱪᱟᱞᱟᱣ ᱠᱟᱱᱟ 24 ᱠᱟᱴ ᱚᱯᱷ᱾ ᱛᱚ ᱟᱹᱞᱤᱧ ᱢᱟ ᱡᱟᱦᱟᱸ ᱞᱤᱧ ᱟᱸᱫᱟᱡᱽ ᱞᱮᱫ ᱛᱟᱦᱮᱸᱫ, ᱟᱯᱮ ᱯᱮ ᱧᱮᱞ ᱫᱟᱲᱮᱭᱟᱜ ᱠᱟᱱᱟ, ᱚᱱᱟ ᱞᱟᱹᱜᱤᱫ, ᱚᱱᱟ ᱤᱫᱤ ᱠᱟᱛᱮ ᱢᱤᱫᱴᱮᱱ ᱵᱷᱤᱰᱤᱭᱳ ᱯᱩᱨᱟᱹ ᱞᱤᱧ ᱵᱮᱱᱟᱣ ᱠᱟᱜᱼᱟ, ᱚᱱᱟ ᱟᱯᱮ ᱯᱮ ᱧᱮᱞ ᱠᱟᱜᱼᱟ ᱥᱮ ᱵᱟᱝᱟ? ᱛᱚ ᱚᱱᱟ ᱤᱫᱤ ᱠᱟᱛᱮ ᱦᱚᱸ ᱟᱹᱞᱤᱧ ᱞᱤᱧ ᱞᱟᱹᱭ ᱞᱮᱫ ᱛᱟᱦᱮᱸᱫ ᱭᱩ ᱟᱨ ᱠᱮᱴᱟᱜᱚᱨᱤ ᱨᱮ ᱠᱟᱴ ᱚᱯᱷ ᱛᱤᱱᱟᱹᱜ ᱜᱟᱱ ᱪᱟᱞᱟᱜᱼᱟ᱾ ᱛᱚ ᱟᱹᱞᱤᱧ ᱚᱱᱠᱟ ᱞᱤᱧ ᱞᱟᱹᱭ ᱞᱮᱫ ᱛᱟᱦᱮᱸᱫ 24-25 ᱵᱷᱤᱛᱤᱨ ᱨᱮ ᱪᱟᱞᱟᱜ ᱢᱮᱱᱛᱮ᱾ ᱛᱚ ᱯᱷᱟᱭᱱᱟᱞᱤ ᱤᱱᱟᱹ ᱜᱮ ᱪᱟᱞᱟᱣ ᱠᱟᱱᱟ᱾ ᱟᱨ ᱮᱥᱴᱤ ᱧᱮᱞ ᱯᱮ 19, ᱢᱟᱱᱮ ᱥᱟᱭᱮᱱᱥ ᱜᱤᱫᱽᱨᱟᱹ ᱟᱹᱰᱤ ᱠᱷᱩᱵ ᱠᱚᱢ ᱪᱟᱞᱟᱣᱮᱱᱟ, ᱢᱮᱱᱠᱷᱟᱱ ᱟᱹᱞᱤᱧᱟᱜ ᱟᱱᱫᱟᱡᱽ ᱠᱷᱚᱱ ᱦᱚᱸ ᱟᱨᱦᱚᱸ ᱞᱟᱛᱟᱨ ᱮᱱᱟ᱾ ᱟᱹᱞᱤᱧ ᱞᱤᱧ ᱢᱮᱱ ᱞᱮᱫ ᱛᱟᱦᱮᱸᱫ ᱠᱤ ᱤᱱᱟᱹ 22 ᱠᱷᱚᱱ ᱪᱟᱞᱟᱜᱼᱟ ᱥᱟᱭᱮᱱᱥ ᱜᱤᱫᱽᱨᱟᱹ, ᱮᱱᱠᱷᱟᱱ ᱟᱨᱦᱚᱸ ᱞᱟᱛᱟᱨ ᱥᱮᱱ ᱪᱟᱞᱟᱣ ᱠᱟᱱᱟ᱾ ᱟᱨ ᱮᱥᱤ ᱢᱟ ᱡᱮᱦᱮᱛᱩ ᱜᱤᱫᱽᱨᱟᱹ ᱵᱟᱹᱱᱩᱜ ᱠᱚᱣᱟ, ᱠᱷᱩᱵ ᱠᱚᱢ, ᱩᱱᱠᱩ ᱫᱚ 0-0 ᱨᱮᱜᱮ ᱪᱟᱞᱟᱣ ᱠᱟᱱᱟ᱾ ᱩᱱᱠᱩ ᱫᱚ -1 ᱠᱚ ᱫᱚᱦᱚ ᱟᱠᱟᱫ ᱨᱮᱦᱚᱸ ᱠᱚ ᱧᱟᱢ ᱟᱠᱟᱫ ᱜᱮᱭᱟ᱾ ᱛᱚ SEBC, SEBC ᱯᱮ ᱧᱮᱞ ᱫᱟᱲᱮᱭᱟᱜ ᱠᱟᱱ ᱜᱮᱭᱟ, ᱩᱱᱠᱩᱣᱟᱜ ᱦᱮᱱᱟᱜᱼᱟ 21᱾ ᱛᱚ 21 ᱠᱷᱚᱱ ᱠᱚ ᱧᱟᱢ ᱟᱠᱟᱫᱼᱟ SEBC, ᱡᱟᱦᱟᱸ ᱡᱮᱱᱟᱨᱮᱞ ᱜᱤᱫᱽᱨᱟᱹ᱾ ᱛᱚ ᱤᱱᱟᱹ ᱯᱚᱨᱮ ᱟᱵᱚ ᱵᱚᱱ ᱧᱮᱞᱟ, ᱟᱨᱴᱥ ᱨᱮᱱᱟᱜ ᱵᱚᱱ ᱧᱮᱞᱟ᱾ ᱟᱨᱴᱥ ᱨᱮᱱᱟᱜ ᱵᱚᱱ ᱧᱮᱞᱟ᱾ ᱤᱱᱟᱹ ᱯᱚᱨᱮ ᱟᱨᱴᱥ ᱨᱮ ᱠᱷᱟᱹᱞᱤ ᱠᱞᱤᱠ ᱞᱮᱠᱟᱛᱮ ᱥᱳ ᱨᱮ ᱠᱞᱤᱠ ᱞᱮᱠᱷᱟᱱ ᱜᱮ, ᱛᱚ ᱟᱯᱮ ᱯᱮ ᱧᱮᱞ ᱫᱟᱲᱮᱭᱟᱜ ᱠᱟᱱᱟ, ᱟᱱᱨᱤᱡᱟᱨᱵᱷ 24.5 ᱦᱮᱱᱟᱜᱼᱟ, ᱟᱨ ST ᱨᱮ ᱢᱮᱱᱟᱜᱼᱟ ᱡᱟᱦᱟᱸ ᱟᱨᱴᱥ 22.75, ᱟᱨ SEBC ᱨᱮ ᱢᱮᱱᱟᱜᱼᱟ 6.00᱾ ᱛᱚ ᱟᱹᱞᱤᱧᱟᱜ ᱟᱱᱫᱟᱡᱽ ᱥᱟᱹᱦᱤ ᱜᱮ ᱛᱟᱦᱮᱸ ᱠᱟᱱᱟ᱾ ᱛᱚ ᱱᱤᱛᱚᱜ ᱟᱯᱮ ᱯᱮ ᱧᱮᱞ ᱠᱮᱜᱼᱟ, ᱟᱯᱮᱭᱟᱜ ᱠᱚᱴ ᱚᱯᱷ ᱯᱮ ᱧᱮᱞ ᱫᱟᱲᱮᱭᱟᱜᱼᱟ᱾ ᱡᱩᱫᱤ ᱟᱯᱮ ᱱᱚᱣᱟ ᱠᱚᱴ ᱚᱯᱷ ᱵᱷᱤᱛᱤᱨ ᱨᱮᱯᱮ ᱪᱟᱞᱟᱜ ᱠᱟᱱ ᱠᱷᱟᱱ, ᱮᱱᱠᱷᱟᱱ ᱟᱯᱮ ᱥᱤᱞᱮᱠᱥᱚᱱᱚᱜ ᱠᱟᱱᱟ ᱯᱮ ᱟᱨ ᱚᱱᱟ ᱚᱸᱰᱮ ᱰᱟᱭᱮᱴ ᱨᱮ ᱮᱰᱢᱤᱥᱚᱱ ᱯᱮ ᱦᱟᱛᱟᱣ ᱫᱟᱲᱮᱭᱟᱜᱼᱟ᱾ ᱛᱚ ᱱᱤᱛᱚᱜ ᱟᱯᱮ ᱪᱮᱫ ᱞᱮᱠᱟ ᱨᱮᱯᱮ ᱮᱰᱢᱤᱥᱚᱱᱚᱜᱼᱟ? ᱛᱚ ᱱᱚᱣᱟ ᱠᱟᱛᱷᱟ ᱵᱟᱲᱟᱭ ᱞᱟᱹᱜᱤᱫ ᱛᱮᱠᱷᱟᱱ ᱫᱚ, ᱛᱚ ᱚᱠᱟ ᱞᱮᱠᱟ ᱨᱮᱯᱮ ᱵᱟᱲᱟᱭᱟ ᱟᱯᱮ ᱯᱮ ᱮᱰᱢᱤᱥᱚᱱᱚᱜ ᱠᱟᱱᱟ ᱥᱮ ᱵᱟᱝ, ᱢᱟᱱᱮ ᱟᱯᱮᱭᱟᱜ ᱥᱤᱞᱮᱠᱥᱚᱱ ᱦᱩᱭ ᱠᱟᱱᱟ ᱥᱮ ᱵᱟᱝ? ᱛᱚ ᱚᱱᱟ ᱞᱟᱹᱜᱤᱫ ᱛᱮᱠᱷᱟᱱ ᱫᱚ, ᱛᱚ ᱟᱯᱮ ᱵᱮᱠ ᱪᱟᱞᱟᱜ ᱛᱟᱵᱚᱱ ᱯᱮ, ᱱᱚᱰᱮ ᱵᱮᱠ ᱯᱮ᱾ ᱛᱚ ᱵᱮᱠ ᱠᱟᱛᱮ ᱱᱚᱰᱮ ᱡᱟᱦᱟᱸ ᱵᱮᱠ ᱞᱮᱠᱷᱟᱱ ᱱᱚᱰᱮ ᱮᱠᱡᱤᱴᱤᱝ ᱥᱴᱩᱰᱮᱱᱴ ᱞᱚᱜᱤᱱ, ᱱᱚᱣᱟ ᱚᱱᱟᱨᱮ ᱠᱞᱤᱠ ᱛᱟᱵᱚᱱ ᱯᱮ᱾ ᱛᱚ ᱮᱠᱡᱤᱴᱤᱝ ᱥᱴᱩᱰᱮᱱᱴ ᱞᱚᱜᱤᱱ ᱨᱮᱯᱮ ᱵᱚᱞᱚ ᱞᱮᱱᱠᱷᱟᱱ ᱧᱮᱞ ᱯᱮ ᱢᱳᱵᱟᱭᱤᱞ ᱱᱚᱢᱵᱚᱨ ᱟᱨ ᱯᱟᱥᱣᱟᱨᱰ ᱮᱢ ᱠᱟᱛᱮ, ᱛᱚ ᱚᱸᱰᱮ ᱞᱚᱜᱤᱱ ᱯᱮ᱾ ᱢᱳᱵᱟᱭᱤᱞ ᱱᱚᱢᱵᱚᱨ ᱟᱨ ᱯᱟᱥᱣᱟᱨᱰ ᱮᱢ ᱠᱟᱛᱮ ᱞᱚᱜᱤᱱᱚᱜ ᱯᱮ᱾ ᱛᱚ ᱡᱮᱦᱮᱛᱩ ᱟᱹᱞᱤᱧ ᱴᱷᱮᱱ ᱢᱤᱫᱴᱟᱝ ᱢᱮᱱᱟᱜᱼᱟ, ᱛᱚ ᱟᱹᱞᱤᱧ ᱞᱤᱧ ᱞᱚᱜᱤᱱᱮᱜᱼᱟ᱾ ᱥᱚᱨᱤ, ᱱᱚᱰᱮ ᱵᱟᱭ ᱦᱤᱡᱩᱜ ᱠᱟᱱᱟ᱾ ᱛᱚ ᱟᱯᱮ ᱯᱮ ᱱᱚᱰᱮ ᱯᱮ ᱞᱚᱜᱤᱱ ᱫᱟᱲᱮᱭᱟᱜᱼᱟ᱾ ᱛᱚ ᱞᱚᱜᱤᱱ ᱠᱟᱛᱮ ᱱᱚᱰᱮ ᱡᱩᱫᱤ ᱯᱮ ᱥᱤᱞᱮᱠᱥᱚᱱ ᱟᱠᱟᱱᱟ, ᱢᱮᱱᱠᱷᱟᱱ ᱚᱱᱟ ᱤᱱᱴᱤᱢᱮᱥᱚᱱ ᱰᱟᱣᱩᱱᱞᱳᱰ ᱫᱟᱲᱮᱭᱟᱜᱼᱟ ᱯᱮ᱾ ᱛᱚ ᱮᱱᱠᱷᱟᱱ ᱡᱩᱫᱤ ᱦᱚᱸ ᱟᱯᱮ ᱤᱱᱴᱤᱢᱮᱥᱚᱱ ᱵᱟᱯᱮ ᱰᱟᱣᱩᱱᱞᱳᱰ ᱫᱟᱲᱮᱭᱟᱜ ᱠᱷᱟᱱ, ᱵᱟᱝᱠᱷᱟᱱ ᱫᱚ ᱦᱳᱣᱟᱴᱥᱮᱯ ᱨᱮᱦᱚᱸ ᱚᱠᱚᱭ ᱟᱫᱷᱟᱱ ᱦᱚᱲᱟᱜ ᱦᱳᱣᱟᱴᱥᱮᱯ ᱨᱮ ᱱᱤᱦᱟᱹᱛᱤ ᱢᱮᱥᱮᱡᱽ ᱪᱟᱞᱟᱣ ᱠᱚᱜᱼᱟ, ᱚᱱᱟ ᱦᱳᱣᱟᱴᱥᱮᱯ ᱨᱮ ᱚᱱᱟ ᱤᱱᱴᱤᱢᱮᱥᱚᱱ ᱪᱟᱞᱟᱣ ᱠᱚᱜᱼᱟ, ᱚᱸᱰᱮ ᱠᱷᱚᱱ ᱰᱟᱭᱨᱮᱠᱴ ᱯᱮ ᱧᱮᱞ ᱫᱟᱲᱮᱭᱟᱜᱼᱟ᱾ ᱛᱚ ᱫᱩᱥᱨᱟᱹ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ᱾ ᱛᱚ ᱪᱮᱫ ᱞᱮᱠᱟᱨᱮ ᱟᱯᱮ ᱚᱱᱟ ᱤᱱᱴᱤᱢᱮᱥᱚᱱ ᱯᱮ ᱰᱟᱣᱩᱱᱞᱳᱰᱟ, ᱚᱱᱟ ᱤᱫᱤ ᱠᱟᱛᱮ ᱵᱷᱤᱰᱤᱭᱳ ᱞᱤᱧ ᱟᱹᱜᱩᱭᱟ᱾ ᱛᱚ ᱱᱚᱣᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱮᱱᱠᱷᱟᱱ ᱡᱚᱦᱟᱨ ᱜᱮ᱾